ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱨᱮ᱾ ᱟᱨ ᱟᱥᱟᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱨ ᱛᱮᱦᱮᱧ ᱫᱚ ᱱᱤᱛᱚᱜ ᱦᱮᱡ ᱦᱩᱭ ᱠᱟᱱᱟ ᱛᱩᱲᱤ ᱤᱨ, ᱟᱨ ᱛᱩᱲᱤ ᱤᱨ ᱦᱩᱭᱩᱜ ᱠᱟᱱᱟ᱾ ᱟᱨ ᱥᱯᱨᱮᱧ ᱪᱟᱞᱟᱣ ᱞᱮᱱᱟ, ᱛᱚ ᱥᱯᱨᱮ ᱠᱷᱚᱱ ᱦᱮᱡ ᱠᱟᱛᱮ ᱜᱮ ᱛᱩᱲᱤᱧ ᱤᱨ ᱮᱫᱟ᱾ ᱚᱱᱛᱮ ᱠᱷᱚᱱ ᱠᱷᱮᱛ ᱠᱷᱚᱱ ᱨᱩᱣᱟᱹᱲ ᱠᱟᱛᱮ ᱜᱮ ᱱᱚᱰᱮ ᱥᱯᱨᱮ ᱠᱚᱧ ᱫᱚᱦᱚ ᱠᱟᱫᱟ, ᱥᱯᱨᱮ ᱢᱮᱥᱤᱱ ᱠᱚ᱾ ᱟᱨ ᱚᱱᱟ ᱠᱚ ᱵᱟᱹᱠᱤ ᱢᱮᱱᱟᱜ ᱜᱮᱭᱟ, ᱛᱩᱲᱤ ᱤᱨ, ᱱᱚᱣᱟ ᱠᱚ ᱤᱨ ᱦᱩᱭᱩᱜᱼᱟ᱾ ᱵᱤᱞᱤ ᱠᱟᱱᱟ ᱮᱠᱫᱚᱢ, ᱨᱚᱦᱚᱲ ᱧᱚᱜᱚᱜ ᱠᱟᱱᱟ, ᱛᱟᱲᱟᱛᱟᱲᱤ ᱤᱨ ᱪᱟᱵᱟᱭ ᱦᱩᱭᱩᱜᱼᱟ᱾ ᱟᱨ ᱚᱸᱰᱮ ᱵᱤᱞᱟᱹᱛᱤ ᱠᱚᱞᱮ ᱨᱚᱦᱚᱭ ᱠᱟᱫᱟ, ᱠᱟᱹᱴᱤᱡ, ᱵᱮᱥᱤ ᱫᱚ ᱵᱟᱝ, ᱚᱲᱟᱜ ᱡᱚᱢ ᱞᱮᱠᱟ ᱜᱮᱞᱮ ᱨᱚᱦᱚᱭ ᱠᱟᱫᱟ, ᱠᱚᱢ ᱧᱚᱜ᱾ ᱚᱱᱠᱟ ᱡᱚ ᱠᱟᱱᱟ, ᱵᱤᱞᱤᱜ ᱠᱟᱱᱟ᱾ ᱚᱱᱟ ᱠᱚᱨᱮ ᱫᱚ ᱪᱷᱟᱹᱪᱤ ᱯᱮᱸᱭᱟᱡᱽ ᱠᱚᱞᱮ ᱨᱚᱦᱚᱭ ᱠᱟᱫᱟ᱾ ᱚᱱᱛᱮ ᱪᱷᱟᱹᱪᱤ ᱯᱮᱸᱭᱟᱡᱽ ᱢᱮᱱᱟᱜᱼᱟ, ᱨᱚᱥᱩᱱ ᱢᱮᱱᱟᱜᱼᱟ, ᱜᱷᱚᱲᱟ ᱯᱮᱸᱭᱟᱡᱽ ᱢᱮᱱᱟᱜᱼᱟ᱾ ᱚᱱᱟ ᱠᱚᱨᱮ ᱜᱷᱚᱲᱟ ᱯᱮᱸᱭᱟᱡᱽ, ᱚᱱᱟ ᱠᱚᱫᱚ ᱜᱷᱚᱲᱟ ᱯᱮᱸᱭᱟᱡᱽ᱾ ᱟᱨ ᱵᱤᱞᱟᱹᱛᱤ ᱠᱚᱞᱮ ᱜᱚᱫ ᱮᱫᱟ, ᱟᱨ ᱡᱟᱦᱟᱸ ᱠᱚ ᱵᱤᱞᱤ ᱠᱟᱱᱟ ᱤᱧ ᱜᱚᱜᱚᱭ ᱜᱚᱫ ᱮᱫᱟ, ᱚᱲᱟᱜ ᱞᱮ ᱤᱫᱤᱭᱟ ᱡᱚᱢ ᱞᱟᱹᱜᱤᱫ᱾ ᱟᱨ ᱱᱚᱛᱮ ᱵᱮᱲᱟ ᱦᱚᱸᱭ ᱰᱩᱵᱩᱡᱚᱜ ᱠᱟᱱᱟ, ᱟᱨ ᱟᱞᱮ ᱦᱚᱸ ᱚᱲᱟᱜ ᱥᱮᱫ ᱞᱮ ᱪᱟᱞᱟᱜᱼᱟ᱾ ᱧᱮᱞᱚᱜ ᱠᱟᱱ ᱯᱮᱸᱭᱟᱡᱽ ᱥᱮᱫ ᱞᱮ ᱥᱤᱫ ᱠᱟᱫᱟ ᱟᱨ ᱱᱚᱜᱼᱚᱭ ᱵᱤᱞᱟᱹᱛᱤ ᱞᱮ ᱜᱚᱫ ᱠᱟᱫᱟ, ᱱᱚᱣᱟ ᱠᱚᱫᱚ ᱚᱲᱟᱜ ᱞᱮ ᱤᱫᱤᱭᱟ᱾ ᱟᱨ ᱤᱧ ᱦᱚᱸ ᱟᱨᱤᱧ ᱛᱩᱯᱩᱱᱟ, ᱛᱩᱯᱩᱱᱟᱹᱧ, ᱵᱮᱲᱟ ᱦᱚᱸᱭ ᱰᱩᱵᱩᱡ ᱦᱮᱡ ᱮᱱᱟ᱾ ᱟᱨ ᱥᱟᱱᱟᱢ ᱠᱚᱜᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱢᱟ ᱛᱟᱦᱚᱞᱮ ᱧᱟᱯᱟᱢ ᱟᱵᱚᱱ ᱯᱚᱨᱮᱨ ᱵᱷᱤᱰᱤᱭᱳ ᱨᱮ᱾ ᱥᱟᱶ ᱨᱮ ᱛᱟᱦᱮᱱ ᱛᱟᱵᱚᱱ ᱯᱮ ᱟᱨ ᱪᱮᱱᱮᱞ ᱡᱟᱦᱟᱸᱭ ᱱᱟᱣᱟ ᱯᱮ ᱦᱮᱡ ᱠᱟᱱᱟ, ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱫᱚ ᱮᱠᱫᱚᱢ ᱜᱮ ᱟᱞᱚ ᱯᱮ ᱦᱤᱲᱤᱧ ᱛᱟᱵᱚᱱᱟ᱾